ᱟᱨᱮ ᱵᱟᱯ ᱨᱮ, ᱛᱟᱜᱽᱲᱟ ᱵᱩᱡᱷᱟᱹᱣ ᱮᱱᱟ ᱱᱚᱰᱮ ᱦᱮᱡ ᱠᱟᱛᱮ᱾ ᱞᱮᱠᱤᱱ ᱱᱟᱡᱟᱨᱟ ᱥᱮ ᱮᱠ ᱱᱚᱢᱵᱚᱨ ᱧᱮᱞᱚᱜ ᱠᱟᱱᱟ ᱵᱷᱟᱭ᱾ ᱧᱮᱞᱮᱫ ᱜᱮᱭᱟ ᱯᱮ ᱥᱮ? ᱱᱤᱛᱚᱜ ᱪᱟᱞᱟᱜ ᱦᱩᱭᱩᱜ ᱠᱟᱱᱟ᱾ ᱛᱮᱦᱮᱧ ᱟᱹᱰᱤ ᱫᱤᱱ ᱯᱚᱨᱮ ᱠᱟᱹᱡ ᱫᱟᱬᱟ ᱵᱟᱲᱟ ᱪᱟᱞᱟᱜ ᱦᱩᱭᱩᱜ ᱠᱟᱱᱟ ᱚᱲᱟᱜ ᱠᱷᱚᱱ ᱵᱟᱦᱨᱮ᱾ ᱦᱮᱸ, ᱦᱮᱸ, ᱥᱴᱮᱥᱚᱱ ᱫᱚ ᱥᱩᱨ ᱜᱮᱭᱟ, ᱱᱚᱜᱼᱚᱭ ᱛᱚᱨᱟ ᱥᱴᱮᱥᱚᱱ ᱫᱚ᱾ ᱛᱚ ᱢᱟᱥᱠ ᱟᱹᱰᱤ ᱠᱚᱢᱯᱟᱞᱥᱟᱨᱤ ᱜᱮᱭᱟ ᱱᱚᱰᱮ ᱫᱚ, ᱛᱚ ᱚᱱᱟ ᱠᱷᱟᱹᱛᱤᱨ ᱜᱮ ᱢᱟᱥᱠ ᱟᱨ ᱥᱮᱱᱤᱴᱟᱭᱡᱟᱨ ᱦᱚᱸ ᱢᱮᱱᱟᱜᱼᱟ ᱱᱚᱣᱟᱴᱟᱜ ᱡᱟᱦᱟᱸ ᱵᱮᱜᱽ ᱨᱮ ᱦᱟᱸᱜ᱾ ᱪᱤᱠᱟᱹᱛᱮ ᱦᱟᱨᱮᱠ ᱵᱟᱨ ᱞᱟᱜᱟᱣ ᱵᱮᱵᱚᱦᱟᱨ ᱦᱩᱭᱩᱜ ᱛᱤᱧᱟᱹ ᱦᱟᱸᱜ᱾ ᱚᱲᱟᱜ ᱨᱮᱠᱚ ᱢᱤᱛᱟᱹᱧ ᱠᱟᱱᱟ ᱠᱤ ᱡᱟᱦᱟᱱᱟᱜ ᱜᱮᱢ ᱥᱟᱵᱟ, ᱟᱢ ᱥᱮᱱᱤᱴᱟᱭᱡᱟᱨ ᱫᱚ ᱤᱭᱩᱡᱽ ᱢᱮᱜᱮ ᱦᱟᱸᱜ᱾ 108᱾ ᱱᱤᱛᱚᱜ ᱤᱧ ᱮᱨᱱᱟᱠᱩᱞᱚᱢ ᱥᱴᱮᱥᱚᱱ ᱨᱮ ᱢᱤᱱᱟᱹᱧᱟ᱾ ᱱᱚᱣᱟ ᱫᱚ ᱮᱨᱱᱟᱠᱩᱞᱚᱢ ᱥᱴᱮᱥᱚᱱ ᱠᱟᱱᱟ, ᱢᱟᱱᱮ ᱮᱨᱱᱟᱠᱩᱞᱚᱢ ᱴᱟᱣᱩᱱ ᱠᱟᱱᱟ᱾ ᱚᱱᱠᱟ ᱫᱚ ᱵᱟᱨᱭᱟ ᱥᱴᱮᱥᱚᱱ ᱢᱮᱱᱟᱜᱼᱟ, ᱢᱤᱫᱴᱟᱝ ᱫᱚ ᱮᱨᱱᱟᱠᱩᱞᱚᱢ ᱡᱚᱝᱥᱚᱱ ᱢᱮᱱᱟᱜᱼᱟ, ᱢᱤᱫᱴᱟᱝ ᱫᱚ ᱴᱟᱣᱩᱱ ᱠᱟᱱᱟ᱾ ᱱᱚᱣᱟ ᱫᱚ ᱴᱟᱣᱩᱱ ᱠᱟᱱᱟ᱾ ᱱᱚᱰᱮ ᱠᱷᱚᱱ ᱤᱧ ᱢᱮᱴᱨᱳᱧ ᱥᱟᱵᱟ, ᱯᱷᱟᱥᱴ ᱴᱟᱭᱤᱢ ᱱᱚᱰᱮᱧ ᱦᱤᱡᱩᱜ ᱠᱟᱱᱟ᱾ ᱟᱨ ᱦᱚᱲ ᱛᱟᱞᱟᱨᱮ ᱵᱞᱚᱜᱤᱝ ᱠᱟᱹᱡ ᱵᱷᱮᱜᱟᱨ ᱜᱮᱭᱟ᱾ ᱴᱷᱤᱠ ᱜᱮᱭᱟ, ᱧᱮᱞ ᱦᱩᱭᱩᱜ ᱠᱟᱱᱟ ᱪᱮᱫ ᱪᱮᱫ ᱦᱩᱭᱩᱜ ᱠᱟᱱᱟ ᱦᱟᱸᱜ᱾ ᱟᱯᱮ ᱵᱷᱤᱰᱤᱭᱳ ᱨᱮ ᱛᱟᱦᱮᱱ ᱯᱮ, ᱪᱤᱠᱟᱹᱛᱮ ᱱᱤᱛᱚᱜ ᱫᱚ ᱵᱟᱹᱧ ᱢᱮᱛᱟ ᱯᱮᱭᱟ ᱤᱧ ᱪᱮᱫ ᱤᱧ ᱪᱤᱠᱟᱹᱭ ᱞᱟᱹᱜᱤᱫ ᱢᱮᱱᱛᱮ ᱦᱟᱸᱜ᱾ ᱟᱯᱮ ᱧᱮᱞ ᱯᱮ ᱵᱷᱤᱰᱤᱭᱳ, ᱚᱱᱛᱮ ᱨᱮᱜᱮ ᱯᱮ ᱴᱷᱤᱠᱟᱹᱭᱟ ᱦᱟᱸᱜ᱾ ᱱᱚᱰᱮ ᱢᱤᱫᱴᱟᱝ ᱢᱮᱴᱨᱳ ᱥᱴᱮᱥᱚᱱ ᱢᱮᱱᱟᱜᱼᱟ, ᱡᱚ ᱠᱤ ᱴᱟᱣᱩᱱ ᱦᱚᱞ ᱧᱩᱛᱩᱢ ᱠᱟᱱᱟ᱾ ᱚᱸᱰᱮ ᱠᱷᱚᱱᱤᱧ ᱪᱟᱞᱟᱜ ᱞᱟᱹᱜᱤᱫ ᱦᱟᱸᱜ, ᱮᱨᱱᱟᱠᱩᱞᱚᱢ ᱥᱟᱣᱩᱛᱷ ᱢᱤᱫᱴᱟᱝ ᱥᱴᱮᱥᱚᱱ ᱢᱮᱱᱟᱜᱼᱟ᱾ ᱤᱱᱟᱹ ᱯᱚᱨᱮ ᱦᱟᱱᱛᱮ ᱧᱮᱞ ᱯᱮ ᱦᱟᱸᱜ᱾ ᱯᱷᱟᱥᱴ ᱴᱟᱭᱤᱢ ᱥᱮ ᱠᱟᱹᱡ, ᱢᱚᱛᱞᱚᱵ, ᱫᱚᱥᱨᱟ ᱨᱚᱲ ᱦᱚᱸ ᱵᱟᱢ ᱵᱩᱡᱷᱟᱹᱣᱟ ᱥᱮ, ᱢᱮᱱ ᱠᱟᱛᱷᱟ ᱫᱚ ᱚᱱᱟ ᱠᱟᱱᱟ᱾ ᱤᱧ ᱢᱤᱫᱴᱟᱝ ᱡᱤᱱᱤᱥ ᱤᱧ ᱦᱤᱲᱤᱧ ᱠᱮᱫᱟ, ᱡᱚ ᱠᱤ ᱫᱟᱜ ᱵᱳᱛᱚᱞ ᱠᱟᱱᱟ᱾ ᱛᱚ ᱢᱤᱫᱴᱟᱝ ᱫᱟᱜ ᱵᱳᱛᱚᱞ ᱤᱧ ᱦᱟᱛᱟᱣ ᱠᱮᱫᱟ ᱟᱨ ᱱᱤᱛᱚᱜ ᱤᱧ ᱪᱟᱞᱟᱜ ᱞᱟᱹᱜᱤᱫ ᱢᱮᱴᱨᱳ ᱥᱴᱮᱥᱚᱱ᱾ ᱱᱚᱰᱮ ᱡᱟᱦᱟᱸ ᱴᱤᱠᱤᱴ ᱠᱚ ᱮᱢᱚᱜ ᱠᱟᱱᱟ, ᱚᱱᱟ ᱫᱚ ᱱᱚᱝᱠᱟᱱᱟᱜ ᱯᱮᱯᱟᱨ ᱠᱚ ᱮᱢᱚᱜ ᱠᱟᱱᱟ᱾ ᱟᱨ ᱤᱧ ᱥᱮ ᱟᱹᱰᱤ ᱡᱳᱨ ᱤᱧ ᱦᱚᱨᱚᱵᱚᱨᱚᱜᱼᱟ, ᱢᱤᱫᱴᱟᱝ ᱵᱮᱜᱽ ᱟᱹᱜᱩ ᱫᱚᱨᱠᱟᱨ ᱛᱟᱦᱮᱸ ᱠᱟᱱᱟ᱾ ᱟᱨ ᱱᱚᱰᱮ ᱤᱧᱟᱹᱜ ᱵᱮᱜᱽ ᱵᱟᱹᱱᱩᱜᱼᱟ ᱥᱮ, ᱢᱮᱱ ᱠᱟᱛᱷᱟ ᱚᱱᱟ ᱠᱟᱱᱟ᱾ ᱟᱨ ᱪᱚᱞᱚ ᱪᱟᱞᱟᱣ ᱦᱩᱭᱩᱜ ᱠᱟᱱᱟ᱾ ᱤᱧ ᱦᱚᱸᱧ ᱠᱩᱞᱤᱭᱮᱫ ᱠᱚᱣᱟ ᱪᱤᱠᱟᱹᱛᱮ ᱱᱚᱰᱮ ᱵᱟᱨᱭᱟ ᱯᱞᱟᱴᱯᱷᱚᱨᱢ ᱢᱮᱱᱟᱜᱼᱟ, ᱞᱮᱠᱤᱱ ᱚᱠᱟ ᱥᱮᱫ ᱚᱠᱟ ᱪᱟᱞᱟᱜ ᱵᱟᱹᱧ ᱴᱷᱤᱠᱟᱹᱭᱮᱫ ᱛᱟᱦᱮᱱᱟ᱾ ᱛᱚ ᱚᱱᱟᱛᱮ ᱱᱤᱦᱟᱹᱛᱤ ᱠᱩᱞᱤ ᱫᱚᱨᱠᱟᱨ ᱜᱮ, ᱵᱟᱠᱷᱟᱱ ᱦᱟᱱᱛᱮ ᱱᱟᱛᱮ ᱯᱮ ᱪᱟᱞᱟᱣ ᱠᱚᱜᱼᱟ, ᱯᱷᱤᱨ ᱟᱫ ᱠᱚᱜᱼᱟ ᱯᱮ, ᱯᱷᱤᱨ ᱦᱚᱨᱚᱵᱚᱨᱚ ᱜᱮ᱾ ᱱᱚᱰᱮ ᱡᱟᱦᱟᱸ ᱞᱟᱭᱤᱱ ᱢᱮᱱᱟᱜᱼᱟ ᱥᱮ, ᱡᱟᱦᱟᱸ ᱠᱚ ᱮᱨᱳ ᱟᱠᱟᱫ, ᱚᱱᱟ ᱠᱷᱚᱱ ᱱᱚᱛᱮ ᱨᱮᱜᱮ ᱛᱤᱸᱜᱩ ᱦᱩᱭᱩᱜᱼᱟ, ᱚᱱᱟ ᱦᱟᱱᱛᱮ ᱫᱚ ᱚᱠᱚᱭ ᱦᱚᱸ ᱵᱟᱠᱚ ᱪᱟᱞᱟᱣ ᱦᱚᱪᱚ ᱠᱟᱱᱟ᱾ ᱱᱚᱸᱰᱮ ᱠᱷᱚᱱ ᱡᱟᱹᱥᱛᱤ ᱫᱚ ᱵᱟᱝ ᱜᱮ, ᱡᱟᱥᱴ 1 ᱠᱤᱞᱳᱢᱤᱴᱟᱨ ᱨᱮ ᱢᱮᱱᱟᱜᱼᱟ, ᱡᱟᱦᱟᱸ ᱨᱮ ᱵᱳᱴ ᱡᱮᱨᱤ᱾ ᱤᱧᱤᱧ ᱪᱟᱞᱟᱜ ᱠᱟᱱᱟ ᱠᱳᱪᱤ ᱨᱮᱭᱟᱜ, ᱡᱚ ᱠᱤ ᱤᱱᱰᱤᱭᱟ ᱨᱮᱭᱟᱜ ᱦᱚᱸ ᱠᱟᱱᱟ, ᱡᱚ ᱠᱤ ᱯᱷᱟᱥᱴ ᱣᱟᱴᱟᱨ ᱢᱮᱴᱨᱳ ᱠᱚ ᱥᱴᱟᱨᱴ ᱟᱠᱟᱫᱼᱟ᱾ ᱛᱚ ᱚᱸᱰᱮ ᱜᱮ, ᱱᱚᱣᱟ ᱫᱚ ᱠᱳᱪᱤ ᱨᱮ ᱯᱟᱲᱟᱜᱼᱟ᱾ ᱟᱨ ᱢᱤᱫ ᱛᱤ ᱛᱮ ᱱᱚᱣᱟ ᱫᱟᱜ ᱵᱳᱛᱚᱞ, ᱢᱤᱫᱴᱟᱝ ᱛᱮ ᱠᱮᱢᱮᱨᱟ ᱟᱨ ᱜᱩᱜᱚᱞ ᱢᱮᱯ ᱧᱮᱞᱟᱢ ᱪᱤᱠᱟᱹᱛᱮ? ᱚᱱᱟ ᱦᱚᱸ ᱢᱩᱥᱠᱤᱞ ᱜᱮ ᱵᱩᱡᱷᱟᱹᱜ ᱠᱟᱱᱟ᱾ ᱟᱨ ᱱᱚᱛᱮ ᱱᱟᱡᱟᱨᱟ ᱛᱟᱜᱽᱲᱟ ᱜᱮᱭᱟ, ᱧᱮᱞ ᱯᱮ, ᱢᱚᱥᱛ ᱜᱮ ᱵᱩᱡᱷᱟᱹᱜ ᱠᱟᱱᱟ᱾ ᱟᱵ ᱫᱚ ᱢᱮᱯ ᱧᱮᱞ ᱦᱩᱭᱩᱜᱼᱟ᱾ ᱟᱫᱚ ᱱᱤᱛᱚᱜ ᱢᱮᱯ ᱧᱮᱞ ᱦᱩᱭᱩᱜᱼᱟ, ᱪᱤᱠᱟᱹᱛᱮ ᱵᱟᱠᱷᱟᱱ ᱢᱮᱯ ᱡᱩᱫᱤ ᱵᱟᱫ ᱦᱚᱸᱧ ᱟᱫ ᱩᱛᱟᱹᱨᱚᱜ ᱟᱹᱧ ᱦᱟᱸᱜ ᱱᱚᱛᱮ ᱨᱮ᱾ ᱱᱚᱝᱠᱟ ᱛᱮᱫᱚ ᱠᱷᱟᱹᱞᱤ ᱢᱟᱨᱠᱮᱴ ᱜᱮ ᱠᱟᱹᱡ ᱞᱟᱜᱟᱣ ᱠᱟᱱᱟ᱾ ᱟᱨ ᱤᱧᱟᱹᱜ ᱜᱩᱜᱚᱞ ᱢᱮᱯ ᱥᱮ ᱡᱟᱹᱥᱛᱤ ᱜᱮ ᱫᱷᱳᱠᱟᱭ ᱮᱢᱟᱹᱧ ᱠᱟᱱᱟ᱾ ᱢᱚᱛᱞᱚᱵ ᱠᱤ ᱫᱮᱠᱷᱟ ᱜᱮ ᱵᱟᱭ ᱫᱮᱠᱷᱟᱣ ᱫᱟ ᱚᱠᱟᱨᱮ ᱢᱮᱱᱟᱜ ᱢᱮᱭᱟ ᱢᱮᱱᱛᱮ᱾ ᱱᱚᱣᱟ ᱜᱮ ᱥᱴᱮᱥᱚᱱ ᱠᱟᱱᱟ, ᱱᱚᱣᱟ ᱫᱚ ᱮᱨᱱᱟᱠᱩᱞᱟᱢ ᱵᱳᱴ ᱡᱮᱨᱤ ᱠᱚ ᱞᱮᱠᱟ᱾ 1 ᱠᱤᱞᱳᱢᱤᱴᱟᱨ ᱛᱟᱲᱟᱢ ᱠᱟᱛᱮᱧ ᱦᱮᱡ ᱟᱠᱟᱱᱟ, ᱪᱤᱠᱟᱹᱛᱮ ᱱᱚᱰᱮ ᱠᱷᱚᱱ ᱜᱮ ᱜᱩᱜᱚᱞ ᱢᱮᱯ ᱤᱧ ᱧᱮᱞᱮᱫ ᱛᱟᱦᱮᱱᱟ ᱯᱷᱳᱱ ᱠᱷᱚᱱ ᱜᱮ᱾ ᱟᱨ ᱧᱮᱞ ᱜᱮ ᱟᱹᱰᱤ ᱜᱟᱱ ᱵᱟᱡᱟᱣᱮᱱᱟ, 12 ᱵᱟᱡᱟᱣᱮᱱᱟ᱾ ᱛᱤᱨᱮ ᱨᱩᱣᱟᱹᱲ ᱦᱩᱭᱩᱜᱼᱟ ᱚᱱᱟᱜᱮ ᱪᱤᱱᱛᱟᱹ ᱦᱩᱭᱩᱜ ᱠᱟᱱᱟ, ᱟᱨ ᱚᱠᱟᱨᱮ ᱪᱟᱞᱟᱣ ᱦᱩᱭᱩᱜᱼᱟ ᱚᱱᱟ ᱦᱚᱸ ᱱᱤᱛᱚᱜ ᱵᱟᱹᱧ ᱰᱤᱥᱟᱭᱤᱰ ᱫᱟᱲᱮᱭᱟᱜ ᱠᱟᱱᱟ᱾ ᱞᱟᱦᱟ ᱡᱟᱦᱟᱸ ᱨᱮ ᱯᱞᱮᱱᱤᱝ ᱛᱟᱦᱮᱸ ᱠᱟᱱᱟ ᱚᱸᱰᱮ ᱢᱟ ᱡᱷᱟᱹᱞ ᱜᱮ ᱴᱷᱤᱠᱟᱹᱜ ᱠᱟᱱᱟ᱾ ᱟᱹᱰᱤ ᱢᱟᱨᱮ ᱢᱟᱨᱮᱭᱟᱜ ᱠᱚ ᱢᱮᱱᱟᱜᱼᱟ᱾ ᱯᱷᱳᱨᱴ ᱠᱳᱪᱤ᱾ Second board, second board. Second ᱫᱚ ᱚᱠᱟᱴᱟᱜ ᱭᱟ ᱠᱚᱲᱟ? ᱟᱫ ᱮᱢᱟᱱᱚᱜᱼᱟ ᱵᱟᱠᱷᱟᱱ᱾ ᱯᱷᱟᱥᱴ ᱴᱟᱭᱤᱢ ᱡᱤᱱᱫᱮᱜᱤ ᱨᱮ᱾ ᱟᱨᱮ ᱵᱟᱯ ᱨᱮ, ᱛᱟᱜᱽᱲᱟ ᱵᱩᱡᱷᱟᱹᱣ ᱮᱱᱟ ᱱᱚᱰᱮ ᱦᱮᱡ ᱠᱟᱛᱮ᱾ ᱠᱩᱞᱤ ᱦᱩᱭ ᱞᱮᱱ ᱜᱮ ᱞᱟᱦᱟ᱾ ᱵᱷᱟᱭᱟ, ᱯᱷᱳᱨᱴ ᱱᱟ? ᱚ, ᱱᱚᱣᱟᱴᱟᱜ ᱠᱟᱱᱟ ᱨᱮ ᱵᱷᱟᱭ᱾ ᱞᱟᱲᱟᱜ ᱠᱟᱱ ᱜᱮᱭᱟ᱾ ᱱᱚᱰᱮ ᱫᱚ ᱟᱯᱮ ᱥᱟᱭᱠᱮᱞ ᱯᱮ ᱟᱹᱜᱩ ᱫᱟᱲᱮᱭᱟᱜᱼᱟ᱾ ᱱᱚᱣᱟ ᱧᱮᱞ ᱯᱮ, ᱥᱟᱭᱠᱮᱞ ᱠᱚ ᱡᱮᱢᱚᱱ ᱠᱚ ᱤᱫᱤᱭ ᱠᱟᱱ᱾ ᱟᱨ ᱱᱚᱛᱮᱱᱟᱜ ᱧᱮᱞ ᱯᱮ, ᱱᱚᱣᱟ ᱫᱚ ᱥᱚᱢᱩᱫᱨᱚ ᱠᱟᱱᱟ, ᱞᱮᱠᱤᱱ ᱥᱚᱢᱩᱫᱨᱚ ᱠᱷᱚᱱ ᱡᱚᱭᱮᱱᱴ ᱠᱟᱱᱟ᱾ ᱱᱚᱣᱟ ᱫᱚ ᱥᱚᱢᱩᱫᱨᱚ ᱩᱛᱟᱹᱨ ᱫᱚ ᱵᱟᱝ ᱠᱟᱱᱟ, ᱞᱮᱠᱤᱱ ᱥᱮᱬᱟ ᱥᱮᱬᱟ ᱡᱟᱦᱟᱡᱽ ᱠᱚ ᱢᱮᱱᱟᱜᱼᱟ᱾ ᱱᱚᱣᱟ ᱧᱮᱞ ᱡᱚᱝ ᱞᱮᱠᱟ ᱵᱩᱡᱷᱟᱹᱜ ᱠᱟᱱᱟ᱾ ᱠᱤ ᱚᱱᱟ ᱞᱟᱦᱟ ᱫᱚ ᱚᱠᱟ ᱥᱮᱱ ᱦᱚᱸ ᱵᱟᱹᱧ ᱪᱟᱞᱟᱣ ᱠᱟᱱᱟ᱾ ᱱᱚᱝᱠᱟ ᱢᱚᱛᱞᱚᱵ ᱠᱤ ᱯᱷᱮᱨᱤ ᱨᱮᱦᱚᱸ ᱵᱟᱹᱧ ᱫᱮᱡ ᱠᱟᱱᱟ, ᱟᱨ ᱱᱚᱣᱟ ᱢᱮᱴᱨᱳ, ᱫᱟᱜ ᱢᱮᱴᱨᱳ ᱢᱟ ᱞᱟᱭᱤᱯᱷ ᱴᱟᱭᱤᱢ ᱨᱮ ᱯᱷᱟᱥᱴ ᱴᱟᱭᱤᱢ᱾ ᱪᱤᱠᱟᱹᱛᱮ ᱱᱚᱣᱟ ᱫᱚ ᱟᱵᱚ ᱤᱱᱰᱤᱭᱟ ᱨᱮᱭᱟᱜ ᱡᱚᱛᱚ ᱠᱷᱚᱱ ᱯᱷᱟᱥᱴ ᱢᱮᱴᱨᱳ ᱠᱟᱱᱟ ᱥᱮ᱾ ᱟᱨ ᱞᱟᱲᱟᱣᱮᱱᱟ ᱵᱷᱟᱭ, ᱛᱷᱚᱲᱟ ᱥᱤᱴ ᱵᱮᱞᱴ ᱠᱚᱢᱟ ᱵᱟᱹᱱᱩᱜᱼᱟ᱾ ᱟᱨᱮ ᱵᱟᱯ ᱨᱮ, ᱢᱟᱡᱟ ᱦᱤᱡᱩᱜ ᱠᱟᱱᱟ ᱵᱷᱟᱭ, ᱯᱚᱭᱥᱟ ᱣᱟᱥᱩᱞ᱾ ᱟᱨ ᱴᱤᱠᱤᱴ ᱨᱮᱭᱟᱜ ᱯᱨᱟᱭᱤᱥ ᱦᱩᱭᱩᱜ ᱠᱟᱱᱟ ᱢᱟᱛᱨᱚ 6 ᱴᱟᱠᱟ, ᱠᱷᱟᱹᱞᱤ 6 ᱴᱟᱠᱟ, ᱯᱩᱨᱟᱹ ᱯᱩᱨᱤ 6 ᱴᱟᱠᱟ᱾ ᱟᱨ ᱱᱚᱛᱮ ᱧᱮᱞ ᱯᱮ, ᱱᱟᱡᱟᱨᱟ ᱧᱮᱞ ᱯᱮ, ᱠᱷᱟᱹᱞᱤ ᱠᱮᱢᱮᱨᱟ ᱟᱞᱚᱢ ᱧᱩᱨᱩᱜᱼᱟ ᱠᱚᱲᱟ᱾ ᱵᱚᱛᱚᱨ ᱛᱮ ᱥᱮ ᱪᱮᱫ ᱛᱮ ᱛᱤ ᱜᱮ ᱛᱷᱟᱨ ᱛᱷᱟᱨᱟᱜ ᱠᱟᱱ ᱛᱤᱧᱟᱹ ᱤᱧᱟᱹᱜ ᱢᱟ᱾ ᱞᱮᱠᱤᱱ ᱯᱟᱭᱨᱟ ᱢᱟᱧ ᱵᱟᱲᱟᱭ ᱜᱮᱭᱟ ᱥᱮ, ᱯᱷᱤᱨ ᱪᱮᱫᱟᱜ ᱤᱧ ᱵᱚᱛᱚᱨᱚᱜ ᱠᱟᱱᱟ? ᱱᱚᱣᱟᱴᱟᱜ ᱡᱟᱦᱟᱸ ᱢᱮᱱᱟᱜᱼᱟ ᱥᱮ ᱡᱟᱦᱟᱡᱽ, ᱚᱸᱰᱮ ᱫᱚ ᱴᱨᱟᱠ ᱠᱚ ᱢᱮᱱᱟᱜᱼᱟ᱾ ᱴᱨᱟᱠ ᱠᱚᱠᱚ ᱞᱟᱫᱮ ᱟᱠᱟᱫ, ᱴᱨᱟᱠ ᱠᱚ, ᱥᱮᱬᱟ ᱥᱮᱬᱟ ᱴᱨᱟᱠ ᱠᱟᱱᱟ᱾ ᱟᱨ ᱱᱤᱛᱚᱜ ᱜᱮ ᱡᱟᱥᱴ ᱤᱱᱥᱴᱟᱜᱨᱟᱢ ᱨᱮ ᱞᱟᱭᱤᱵᱷ ᱤᱧ ᱦᱮᱡ ᱟᱠᱟᱱᱟ᱾ ᱟᱨ ᱱᱚᱛᱮ ᱱᱟᱡᱟᱨᱟᱧ ᱢᱚᱱᱮ ᱠᱮᱫ ᱫᱮᱠᱷᱟᱣ ᱟᱯᱮᱭᱟ᱾ ᱱᱤᱛᱚᱜ ᱢᱤᱫᱴᱟᱝ ᱥᱴᱮᱥᱚᱱ ᱥᱮᱴᱮᱨ ᱟᱠᱟᱫᱼᱟ, ᱞᱮᱠᱤᱱ ᱤᱧ ᱫᱚ ᱱᱚᱰᱮ ᱫᱚ ᱵᱟᱹᱧ ᱟᱬᱜᱚᱱᱟ, ᱠᱟᱹᱡ ᱥᱟᱺᱜᱤᱧ ᱧᱚᱜ ᱤᱧ ᱪᱟᱞᱟᱜᱼᱟ, ᱠᱟᱹᱡ ᱤᱱᱡᱚᱭ ᱧᱚᱜ ᱦᱩᱭᱩᱜᱼᱟ᱾ ᱚᱸᱰᱮ ᱞᱟᱦᱟ ᱪᱟᱞᱟᱜ ᱦᱩᱭᱩᱜᱼᱟ, ᱤᱱᱟᱹ ᱯᱚᱨᱮ ᱚᱸᱰᱮ ᱠᱷᱚᱱ ᱨᱤᱴᱟᱨᱱ ᱦᱩᱭᱩᱜᱼᱟ᱾ ᱠᱷᱟᱹᱞᱤ ᱫᱟᱠᱟ ᱡᱚᱢᱤᱧ ᱪᱟᱞᱟᱜ ᱠᱟᱱᱟ ᱚᱸᱰᱮ ᱫᱚ ᱵᱷᱟᱹᱭ, ᱟᱨ ᱪᱮᱫ ᱦᱚᱸ ᱵᱟᱝ, ᱚᱱᱠᱟᱧ ᱢᱚᱱᱮ ᱟᱠᱟᱫᱼᱟ ᱦᱟᱸᱜ᱾ ᱚᱱᱟ ᱥᱚᱡᱷᱮ ᱨᱮ ᱢᱮᱱᱟᱜᱼᱟ ᱥᱮ, ᱚᱸᱰᱮ ᱫᱚ ᱯᱩᱨᱟᱹ ᱥᱚᱢᱩᱫᱨᱚ ᱠᱟᱱᱟ᱾ ᱱᱚᱣᱟ ᱫᱚ ᱥᱚᱢᱩᱫᱨᱚ ᱥᱟᱶ ᱛᱮᱜᱮ ᱡᱚᱭᱮᱱᱴ ᱟᱠᱟᱱᱟ ᱱᱤᱝᱠᱟᱹ ᱜᱮ᱾ ᱟᱨ ᱱᱚᱣᱟ ᱫᱚ ᱯᱩᱨᱟᱹ ᱱᱚᱛᱮ ᱨᱮ ᱟᱨ ᱤᱧ ᱢᱤᱱᱟᱹᱧᱟ᱾ ᱟᱨ ᱞᱮ ᱥᱮᱴᱮᱨ ᱮᱱᱟ᱾ ᱴᱷᱤᱠᱟᱹ ᱵᱟᱝ ᱴᱷᱤᱠᱟᱹ ᱞᱮᱱᱟ᱾ ᱱᱚᱜᱼᱚᱭ ᱠᱟᱱ ᱛᱟᱦᱮᱱᱟ ᱱᱚᱣᱟᱴᱟᱜ ᱢᱮᱴᱨᱳ ᱫᱚ᱾ ᱱᱚᱣᱟᱴᱟᱜ ᱛᱮ ᱦᱤᱡᱩᱜ ᱦᱩᱭᱱᱟ᱾ ᱦᱟᱱᱮ ᱦᱟᱱᱛᱮ ᱠᱷᱚᱱ ᱦᱮᱡ ᱦᱩᱭᱱᱟ, ᱦᱟᱱᱮ ᱦᱟᱱᱛᱮ ᱠᱷᱚᱱ᱾ ᱛᱚ ᱱᱤᱛᱚᱜ ᱤᱧ ᱪᱟᱞᱟᱜ ᱠᱟᱱᱟ ᱵᱷᱟᱥᱠᱳ ᱰᱟ ᱜᱟᱢᱟ ᱥᱠᱚᱭᱟᱨ᱾ ᱛᱚ ᱚᱴᱳ ᱵᱟᱞᱟ 40 ᱴᱟᱠᱟ ᱦᱟᱛᱟᱣ ᱮᱫᱟ, ᱚᱱᱟᱨᱮ ᱢᱮᱛᱟᱭ ᱠᱟᱹᱱᱟᱹᱧ ᱵᱟᱭ ᱠᱚᱢᱚᱜᱼᱟ, ᱟᱫᱚ ᱡᱟᱹᱥᱛᱤ ᱞᱟᱹᱭ ᱫᱟᱭ᱾ ᱢᱚᱡᱟᱠ ᱜᱮ ᱛᱟᱦᱮᱱᱟ ᱪᱚ ᱚᱱᱟ ᱵᱟᱝᱜᱮ᱾ ᱥᱩᱨ ᱨᱮᱜᱮ ᱢᱮᱱᱟᱜᱼᱟ, 1.8 ᱠᱤᱞᱳᱢᱤᱴᱟᱨ ᱥᱟᱢᱛᱷᱤᱝ ᱤᱱᱠᱟᱹ ᱜᱮ᱾ Video, video, video. ᱱᱤᱛᱚᱜ ᱤᱧ ᱵᱷᱟᱥᱠᱳ ᱰᱟ ᱜᱟᱢᱟ ᱥᱠᱚᱭᱟᱨ ᱨᱮ ᱢᱮᱱᱟᱹᱧᱟ, ᱞᱮᱠᱤᱱ ᱱᱚᱰᱮᱱᱟᱜ ᱥᱮ ᱤᱧ ᱵᱟᱹᱧ ᱵᱟᱲᱟᱭᱟ ᱱᱚᱣᱟ ᱪᱮᱫ ᱠᱟᱱᱟ ᱢᱮᱱᱛᱮ᱾ ᱜᱩᱜᱚᱞ ᱨᱮ ᱵᱟᱹᱧ ᱥᱟᱨᱪ ᱠᱟᱜᱼᱟ᱾ ᱟᱨ ᱢᱚᱛᱞᱚᱵ ᱠᱤ, ᱟᱨ ᱱᱚᱰᱮ ᱦᱮᱡ ᱨᱮᱭᱟᱜ ᱠᱳᱱᱳ ᱯᱞᱮᱱᱤᱝ ᱠᱚᱫᱚ ᱵᱟᱭ ᱛᱟᱦᱮᱸ ᱠᱟᱱ ᱛᱟᱦᱮᱱᱟ᱾ ᱤᱧ ᱫᱚ ᱮᱴᱟᱜ ᱡᱟᱭᱜᱟᱧ ᱪᱟᱞᱟᱜ ᱢᱮᱱ ᱛᱟᱦᱮᱱᱟ, ᱞᱮᱠᱤᱱ ᱱᱚᱰᱮ ᱢᱚᱱᱮ ᱦᱩᱭᱱᱟ ᱪᱚᱞᱚ ᱴᱷᱤᱠ ᱜᱮᱭᱟ, ᱵᱷᱟᱜᱮ ᱡᱟᱭᱜᱟ ᱠᱟᱱᱟ᱾ ᱜᱩᱜᱚᱞ ᱢᱮᱯ ᱨᱮᱧ ᱧᱮᱞ ᱠᱮᱜᱼᱟ ᱟᱨ ᱢᱚᱥᱛ ᱜᱮᱭᱟ᱾ ᱱᱚᱛᱮ ᱨᱮ ᱢᱚᱛᱞᱚᱵ ᱠᱤ ᱦᱟᱹᱠᱩ ᱠᱚ ᱥᱟᱵᱮᱫ ᱠᱚᱣᱟ ᱥᱮ, ᱛᱚ ᱚᱱᱟ ᱡᱟᱦᱟᱸ ᱯᱷᱤᱥᱤᱝ ᱠᱚ ᱞᱟᱹᱭᱟ, ᱱᱚᱰᱮ ᱦᱩᱭᱩᱜ ᱠᱟᱱᱟ᱾ ᱛᱟᱜᱽᱲᱟ ᱜᱮ ᱵᱩᱡᱷᱟᱹᱜ ᱠᱟᱱᱟ, ᱡᱟᱭᱜᱟ ᱢᱚᱥᱛ ᱜᱮᱭᱟ, ᱞᱮᱠᱤᱱ ᱮᱠᱞᱟ ᱦᱮᱡ ᱫᱚ ᱵᱮᱠᱟᱨ ᱜᱮᱭᱟ᱾ ᱢᱚᱛᱞᱚᱵ ᱠᱤ ᱯᱷᱳᱴᱳ ᱠᱚ ᱛᱩᱞᱟᱹᱣ ᱛᱟᱢᱟ, ᱱᱩᱱᱟᱹᱜ ᱵᱷᱟᱜᱮ ᱡᱟᱭᱜᱟᱢ ᱦᱤᱡᱩᱜᱼᱟ, ᱡᱩᱫᱤ ᱯᱷᱳᱴᱳ ᱵᱟᱢ ᱠᱞᱤᱠᱟ ᱛᱚ ᱪᱮᱫ ᱯᱷᱟᱭᱫᱟ ᱦᱩᱭᱱᱟ ᱡᱟᱛᱮ? ᱵᱷᱟᱥᱠᱳ ᱰᱟ ᱜᱟᱢᱟ ᱫᱚ ᱢᱤᱫᱴᱟᱝ ᱫᱤᱥᱚᱢ ᱫᱟᱬᱟᱭᱮᱫ ᱠᱟᱱ ᱛᱟᱦᱮᱱᱟ, ᱡᱚ ᱠᱤ ᱯᱷᱟᱨᱥᱴ ᱤᱱᱰᱤᱭᱟ ᱱᱚᱰᱮ ᱜᱮ ᱦᱮᱡ ᱞᱮᱱ ᱛᱟᱦᱮᱱᱟ, ᱠᱳᱪᱤ ᱨᱮ᱾ ᱛᱚ ᱢᱤᱫᱴᱟᱝ ᱜᱟᱛᱮ ᱠᱩᱲᱤᱧ ᱠᱩᱞᱤ ᱠᱮᱫᱮᱭᱟ, ᱞᱟᱹᱭ ᱠᱤ ᱩᱱᱤ ᱫᱚ ᱯᱩᱭᱞᱩ ᱫᱷᱟᱣ ᱱᱚᱰᱮ ᱜᱮ ᱟᱹᱞᱩ ᱪᱟᱥ ᱠᱚ ᱥᱮᱬᱟ ᱟᱠᱟᱫ ᱠᱚᱣᱟ᱾ ᱟᱹᱞᱩ ᱟᱨ ᱪᱮᱫ ᱠᱚ ᱞᱟᱹᱭᱟ, ᱪᱮᱫ ᱮ ᱞᱟᱹᱭ ᱠᱮᱜᱼᱟ, ᱥᱟᱹᱨᱩ ᱠᱚ, ᱢᱚᱛᱞᱚᱵ ᱠᱤ ᱩᱱᱤ ᱫᱚ ᱫᱤᱥᱚᱢᱮ ᱫᱟᱬᱟᱭ ᱛᱟᱦᱮᱱᱟ᱾ ᱛᱚ ᱱᱚᱰᱮ ᱢᱤᱫᱴᱟᱝ ᱟᱡᱟᱜ ᱪᱟᱨᱪ ᱢᱮᱱᱟᱜ ᱛᱟᱭᱟ, ᱟᱨ ᱚᱱᱟ ᱪᱟᱨᱪ ᱢᱟ ᱵᱟᱹᱧ ᱧᱟᱢ ᱮᱫᱟ, ᱱᱚᱰᱮ ᱫᱚ ᱯᱟᱞᱮ ᱞᱟᱦᱟ ᱥᱮᱱ ᱨᱮ ᱢᱮᱱᱟᱜᱼᱟ ᱦᱟᱸᱜ, ᱠᱟᱹᱡ ᱛᱟᱞᱟᱝ ᱜᱮ ᱵᱟᱹᱧ ᱥᱮᱴᱮᱨ ᱟᱠᱟᱫᱼᱟ᱾ ᱟᱨ ᱫᱩᱠ ᱫᱚ ᱚᱱᱟᱜᱮ ᱵᱩᱡᱷᱟᱹᱜ ᱠᱟᱱᱟ, ᱤᱧᱟᱹᱜ ᱯᱷᱳᱴᱳ ᱠᱚ ᱛᱩᱞᱟᱹᱣ ᱛᱤᱧᱟ, ᱞᱮᱠᱤᱱ ᱡᱟᱦᱟᱸᱭ ᱵᱟᱝ ᱡᱟᱦᱟᱸᱭ ᱧᱟᱢ ᱠᱚᱜᱮᱭᱟ ᱦᱟᱸᱜ ᱠᱷᱤᱪᱟᱹᱣ ᱦᱚᱪᱚ ᱞᱟᱹᱜᱤᱫ ᱛᱮᱫᱚ ᱦᱟᱸᱜ᱾ ᱞᱮᱠᱤᱱ ᱱᱟᱡᱟᱨᱟ ᱥᱮ ᱮᱠ ᱱᱚᱢᱵᱚᱨ ᱧᱮᱞᱚᱜ ᱠᱟᱱᱟ ᱵᱷᱟᱭ, ᱧᱮᱞᱮᱫ ᱜᱮᱭᱟ ᱯᱮ ᱥᱮ? ᱢᱩᱪᱟᱹᱫ ᱫᱷᱟᱹᱨᱤᱡ ᱚᱱᱟ ᱪᱟᱨᱪ ᱜᱮ ᱵᱟᱹᱧ ᱧᱮᱞ ᱧᱟᱢ ᱞᱮᱜᱼᱟ᱾ ᱱᱚᱰᱮ ᱢᱤᱫᱴᱟᱝ ᱚᱲᱟᱜ ᱤᱧ ᱧᱮᱞᱮᱫ, ᱯᱟᱞᱮᱧ ᱢᱚᱱᱮ ᱛᱟᱦᱮᱱᱟ ᱯᱟᱞᱮ ᱱᱚᱰᱮ ᱪᱟᱨᱪ ᱠᱟᱱᱟ, ᱞᱮᱠᱤᱱ ᱵᱟᱝ ᱠᱟᱱᱟ᱾ ᱵᱟᱭ ᱪᱟᱞᱟᱣ ᱦᱩᱭᱩᱜᱼᱟ᱾ ᱚᱱᱟ ᱠᱷᱚᱱᱟᱜ ᱮᱱᱰᱤᱝ ᱯᱚᱭᱮᱱᱴ ᱦᱟᱱᱛᱮ ᱫᱚ ᱯᱟᱞᱮ ᱪᱚ ᱦᱚᱨ ᱢᱮᱱᱟᱜ ᱚᱠᱟ ᱥᱮᱱ ᱛᱚ ᱵᱟᱹᱧ ᱞᱟᱹᱭ ᱠᱮᱭᱟ, ᱞᱮᱠᱤᱱ ᱤᱧ ᱫᱚ ᱨᱩᱣᱟᱹᱲᱟ᱾ ᱵᱟᱯ ᱨᱮ, ᱯᱷᱳᱴᱳ ᱠᱚᱨᱮ ᱱᱚᱣᱟᱧ ᱧᱮᱞ ᱵᱟᱲᱟ ᱟᱠᱟᱫ, ᱞᱮᱠᱤᱱ ᱪᱮᱫ ᱠᱟᱱᱟ ᱤᱧ ᱦᱚᱸ ᱵᱟᱹᱧ ᱵᱟᱲᱟᱭᱟ᱾ ᱵᱟᱯ ᱨᱮ, ᱥᱮᱬᱟ ᱜᱮᱭᱟ᱾ ᱱᱤᱛᱚᱜ ᱛᱤᱨᱮ ᱯᱷᱮᱨᱤ ᱢᱮᱱᱟᱜᱼᱟ, ᱚᱱᱟ ᱜᱮ ᱞᱟᱦᱟ ᱠᱩᱞᱤ ᱠᱚ ᱦᱩᱭᱩᱜᱼᱟ, ᱥᱮ ᱥᱮᱴᱮᱨ ᱮᱱᱟ ᱥᱮ ᱪᱮᱫ?